ᱧᱮᱞ ᱫᱟᱲᱮᱭᱟᱜ ᱠᱟᱱᱟ, ᱩᱞ ᱫᱟᱨᱮ ᱦᱚᱸ ᱚᱵᱚᱥᱥᱚ ᱚᱵᱚᱥᱛᱷᱟ ᱠᱷᱟᱨᱟᱯ ᱠᱟᱱᱟ, ᱠᱷᱟᱹᱪᱮ ᱪᱟᱜᱟᱲ ᱠᱟᱱᱟ ᱩᱞ ᱠᱚᱦᱚᱸ᱾ ᱛᱟᱨᱯᱚᱨ ᱱᱚᱛᱮ ᱨᱮ ᱚᱲᱟᱜ ᱚᱠᱟ ᱥᱮᱫ ᱨᱮ ᱟᱨᱚ ᱚᱱᱠᱟ ᱠᱟᱱᱟ, ᱱᱚᱛᱮᱱᱟᱜ ᱦᱚᱸ ᱪᱟᱹᱲᱤ ᱠᱚ ᱩᱞᱴᱟᱹᱣ ᱠᱟᱱᱟ, ᱧᱮᱞ ᱫᱟᱲᱮᱭᱟᱜ ᱠᱟᱱᱟ ᱯᱮ᱾ ᱧᱮᱞ ᱯᱮ ᱛᱟᱦᱮᱱ ᱯᱮ ᱢᱚᱡᱽ ᱚᱠᱚᱡ ᱛᱮ᱾ ᱱᱚᱜᱼᱚᱭ ᱧᱮᱞᱚᱜ ᱠᱟᱱᱟ ᱛᱚ ᱪᱟᱜᱟᱲ ᱫᱚ᱾ ᱦᱟᱯᱮ ᱡᱩᱢ ᱠᱟᱛᱮ ᱠᱟᱹᱴᱤᱡ ᱤᱧ ᱩᱫᱩᱜ ᱮᱫᱟ, ᱡᱩᱢ ᱠᱟᱛᱮ ᱱᱚᱜᱼᱚᱭ ᱫᱟᱨᱮ᱾ ᱛᱟᱲᱟᱣ ᱠᱟᱱᱟ᱾ ᱟᱨ ᱚᱱᱛᱮ ᱞᱟᱦᱟ ᱥᱮᱱᱟᱜ ᱥᱤᱱ ᱮᱠᱵᱟᱨ ᱩᱫᱩᱜ ᱯᱮ ᱠᱟᱱᱟ᱾ ᱟᱨ ᱱᱚᱸᱰᱮᱱᱟᱜ ᱪᱟᱹᱲᱤ ᱦᱚᱸᱯᱮ ᱧᱮᱞ ᱫᱟᱲᱮᱭᱟᱜ ᱠᱟᱱᱟ, ᱱᱚᱣᱟ ᱫᱚ ᱞᱟᱛᱟᱨ ᱠᱩᱞᱦᱤ ᱨᱮᱱᱟᱜ ᱱᱚᱜᱼᱚᱭ ᱪᱟᱹᱲᱤ ᱮᱠᱫᱚᱢ ᱜᱮᱡᱮᱨ ᱠᱟᱛᱮ ᱧᱩᱨᱩ ᱠᱟᱱᱟ᱾ ᱚᱱᱮ ᱚᱸᱰᱮ ᱛᱟᱦᱮᱸ ᱠᱟᱱᱟ, ᱚᱱᱟ ᱪᱮᱫᱠᱟ ᱚᱲᱟᱜ ᱯᱮ ᱧᱮᱞ ᱫᱟᱲᱮᱭᱟᱜ ᱠᱟᱱᱟ, ᱱᱚᱜᱼᱚᱭ ᱫᱟᱫᱟᱭ ᱥᱟᱵ ᱵᱟᱲᱟᱭᱮᱫ, ᱩᱫᱩᱜ ᱮᱫ ᱵᱟᱲᱟᱭᱮᱫ᱾ ᱦᱳᱭ, ᱚᱱᱟ ᱠᱚᱦᱚᱸ ᱚᱱᱠᱟ ᱠᱟᱛᱮ ᱵᱟᱹᱲᱤᱡ ᱠᱟᱱᱟ᱾ ᱛᱮᱦᱮᱧᱟᱜ ᱡᱟ ᱯᱚᱨᱤᱢᱟᱱ ᱦᱚᱭ ᱮᱢ ᱠᱟᱫᱟ, ᱚᱱᱟ ᱦᱚᱭ ᱨᱮᱭᱟᱜ ᱚᱵᱚᱥᱛᱷᱟ ᱡᱚᱛᱚ ᱠᱷᱟᱨᱟᱯ ᱩᱛᱟᱹᱨ ᱠᱟᱱᱟ᱾ ᱧᱮᱞ ᱫᱟᱲᱮᱭᱟᱜ ᱠᱟᱱᱟ ᱯᱮ, ᱢᱩᱱᱜᱟᱹ ᱫᱟᱨᱮ ᱠᱚᱢᱟ ᱪᱟᱜᱟᱲ ᱠᱟᱱ ᱜᱮ, ᱚᱱᱟ ᱠᱚᱢᱟ ᱪᱟᱜᱟᱲᱚᱜ ᱜᱮ᱾ ᱯᱷᱤᱨᱤ ᱯᱷᱤᱨᱤ ᱢᱟ ᱵᱟᱝ, ᱟᱫᱚ ᱚᱲᱟᱜ ᱩᱫᱩᱜ ᱨᱮᱱᱟᱜ ᱫᱚᱨᱠᱟᱨ ᱠᱟᱱᱟ ᱥᱮ ᱵᱟᱹᱲᱛᱤ ᱫᱚ᱾ ᱢᱩᱱᱜᱟᱹ ᱫᱟᱨᱮ ᱪᱟᱜᱟᱲ ᱨᱮᱱᱟᱜ ᱪᱮᱫ ᱩᱫᱩᱜ ᱨᱮᱱᱟᱜ ᱩᱱᱟᱹᱜ ᱤᱭᱟᱹ ᱫᱚ ᱵᱟᱝ ᱠᱟᱱᱟ, ᱤᱢᱯᱚᱨᱴᱮᱱᱴ ᱫᱚ᱾ ᱚᱱᱟᱜᱮ ᱚᱱᱠᱟ ᱠᱟᱛᱮᱫ ᱟᱭᱢᱟ ᱜᱟᱱ ᱡᱳᱨ ᱨᱮᱱᱟᱜ ᱠᱷᱚᱭ ᱠᱷᱚᱛᱤ ᱦᱩᱭ ᱠᱟᱱᱟ ᱛᱮᱦᱮᱧᱟᱜ ᱚᱵᱚᱥᱛᱷᱟ, ᱡᱟᱦᱟᱸ ᱟᱵᱚᱦᱟᱣᱟ ᱦᱚᱭ ᱨᱮ, ᱚᱱᱟ ᱫᱚ ᱧᱮᱞ ᱠᱟᱜ ᱛᱟᱵᱚᱱ ᱯᱮ᱾ ᱦᱳᱭ, ᱱᱚᱜᱼᱚ ᱱᱚᱰᱮ ᱡᱟᱦᱟᱸ ᱩᱞ ᱫᱟᱨᱮ ᱛᱟᱦᱮᱸ ᱠᱟᱱᱟ, ᱱᱚᱰᱮᱱᱟᱜ ᱰᱟᱹᱨ ᱠᱚ ᱟᱭᱢᱟ ᱜᱟᱱ ᱪᱟᱜᱟᱲ ᱠᱟᱛᱮ ᱧᱩᱨᱩ ᱠᱟᱱᱟ ᱱᱚᱰᱮ, ᱡᱟᱦᱟᱸ ᱫᱚ ᱜᱟᱹᱰᱭᱟᱹ ᱨᱮ ᱢᱚᱱᱮ ᱦᱩᱭᱩᱜ ᱠᱟᱱᱟ ᱱᱚᱣᱟ ᱠᱚᱫᱚ ᱯᱮᱴᱮᱡ ᱠᱟᱛᱮ ᱢᱟᱜ ᱠᱟᱛᱮ ᱜᱟᱹᱰᱭᱟᱹ ᱨᱮᱠᱚ ᱪᱟᱯᱟᱫ ᱠᱷᱟᱹᱲ ᱠᱟᱫᱟ, ᱠᱤᱱᱛᱩ ᱵᱟᱝ, ᱱᱚᱣᱟ ᱫᱚ ᱦᱚᱭ ᱛᱮᱜᱮ ᱡᱚᱛᱚ ᱵᱚᱞᱚ ᱠᱟᱱᱟ, ᱧᱩᱨᱩ ᱠᱟᱱᱟ ᱚᱱᱠᱟ᱾ ᱦᱟᱹᱱᱤ ᱦᱟᱹᱱᱤ ᱩᱞᱮ ᱪᱟᱯᱟᱫ ᱠᱟᱱᱟ, ᱢᱟ ᱩᱞ ᱠᱷᱟᱭ ᱢᱮᱭᱟ, ᱥᱟᱵ ᱢᱮᱭᱟ᱾ ᱦᱳᱭ, ᱚᱱᱟ ᱩᱞ ᱠᱚ ᱫᱟᱨᱮ ᱨᱮᱱᱟᱜ ᱚᱵᱚᱥᱛᱷᱟ ᱦᱚᱸ ᱥᱟᱱᱟᱢᱟᱜ ᱜᱮ ᱠᱷᱟᱨᱟᱯ ᱠᱟᱱᱟ᱾ ᱟᱞᱮ ᱫᱚ ᱚᱱᱟ ᱠᱚ ᱧᱮᱞ ᱞᱟᱹᱜᱤᱫ ᱜᱮᱞᱮ ᱦᱮᱡ ᱠᱟᱱᱟ, ᱚᱠᱟ ᱠᱚᱨᱮ ᱪᱤᱠᱟᱹᱣ ᱠᱟᱱᱟ ᱵᱟᱝ ᱪᱤᱠᱟᱹᱣ ᱠᱟᱱᱟ᱾ ᱛᱚ ᱚᱱᱟᱜᱮ ᱧᱮᱞ ᱛᱟᱵᱚᱱ ᱯᱮ ᱥᱟᱱᱟᱢ ᱫᱤᱥᱚᱢ ᱦᱚᱲ ᱠᱚ, ᱱᱟᱭᱛᱮ ᱱᱟᱯᱟᱭ ᱛᱮ᱾ ᱢᱟᱱᱮ ᱡᱟᱦᱟᱸ ᱠᱚ ᱦᱚᱭ ᱫᱟᱜ ᱦᱤᱡᱩᱜ ᱠᱟᱱᱟ, ᱚᱥᱩᱵᱤᱫᱷᱟ ᱠᱚ ᱦᱤᱡᱩᱜ ᱠᱟᱱᱟ, ᱚᱱᱠᱟ ᱠᱟᱛᱮ ᱥᱟᱱᱟᱢ ᱠᱚ ᱥᱟᱵᱫᱷᱟᱱ ᱨᱮᱜᱮ ᱯᱮ ᱛᱟᱦᱮᱱ ᱛᱟᱵᱚᱱᱟ ᱛᱮᱦᱮᱧ ᱜᱟᱯᱟ ᱡᱟᱦᱟᱸ ᱦᱚᱭ ᱫᱟᱜ ᱨᱮ, ᱵᱟᱠᱷᱟᱱ ᱚᱥᱩᱵᱤᱫᱷᱟ ᱥᱟᱱᱟᱢ ᱦᱚᱲᱟᱜ ᱠᱷᱟᱨᱟᱯ ᱦᱩᱭ ᱫᱟᱲᱮᱭᱟᱜᱼᱟ᱾ ᱚᱱᱟ ᱪᱤᱠᱟᱹ ᱥᱟᱱᱟᱢ ᱠᱚᱜᱮ ᱱᱚᱣᱟ ᱧᱮᱞ ᱠᱟᱛᱮ ᱤᱭᱟᱹ ᱦᱩᱭᱩᱜ ᱠᱟᱱᱟ᱾ ᱦᱟᱹᱱᱤ ᱢᱟ ᱤᱭᱟᱹ ᱵᱟᱲᱟᱭ ᱠᱟᱱᱟᱭ ᱞᱮᱫᱮ ᱢᱟ᱾ ᱛᱚ ᱴᱷᱤᱠ ᱜᱮᱭᱟ, ᱱᱤᱛᱚᱜ ᱞᱮᱠᱟ ᱫᱚ ᱱᱤᱱᱟᱹᱜ ᱜᱟᱱ ᱜᱮ᱾ ᱛᱚ ᱫᱤᱥᱚᱢ ᱦᱚᱲ ᱠᱚ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱚᱵᱚᱥᱛᱷᱟ ᱠᱷᱟᱨᱟᱯ ᱠᱟᱱᱟ ᱩᱞ ᱫᱟᱨᱮ ᱨᱮᱱᱟᱜ ᱦᱚᱸ, ᱱᱚᱛᱮ ᱦᱚᱸ ᱞᱮᱫᱮ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱱᱤᱛᱚᱜ ᱫᱚ ᱤᱧ ᱥᱚᱢᱮᱛ ᱤᱧ ᱩᱫᱩᱜ ᱤᱫᱤ ᱠᱟᱹᱱᱟᱹᱧ, ᱦᱟᱹᱱᱤ ᱦᱟᱱᱛᱮ ᱨᱮ ᱵᱤᱞᱤ ᱵᱤᱞᱤ ᱩᱞ ᱚᱠᱟ ᱠᱚᱨᱮ ᱢᱮᱱᱟᱜᱼᱟ ᱜᱚᱫ ᱫᱟᱭ, ᱢᱚᱱᱮ ᱦᱩᱭᱩᱜ ᱠᱟᱱ ᱜᱮᱭᱟ, ᱵᱩᱡᱽ ᱫᱟᱲᱮᱭᱟᱜ ᱠᱟᱱ ᱜᱮᱭᱟ ᱯᱮ, ᱯᱮᱴᱮᱡ ᱠᱟᱛᱮ ᱠᱚ ᱠᱷᱟᱸᱡᱚ ᱟᱠᱟᱫ ᱞᱮᱠᱟ ᱧᱮᱞᱚᱜ ᱠᱟᱱᱟ ᱰᱟᱹᱨ ᱠᱚ, ᱠᱤᱱᱛᱩ ᱵᱟᱝ, ᱱᱚᱣᱟ ᱫᱚ ᱦᱚᱭ ᱛᱮ ᱧᱩᱨᱩ ᱠᱟᱛᱮ ᱚᱱᱠᱟᱣ ᱠᱟᱱᱟ᱾ ᱥᱟᱱᱟᱢ ᱯᱮ ᱧᱮᱞ ᱫᱟᱲᱮᱭᱟᱜ ᱠᱟᱱᱟ, ᱩᱱᱤ ᱞᱮᱫᱮ ᱟᱨ ᱥᱩᱵᱨᱚᱛᱚ ᱢᱮᱱᱟᱜ ᱠᱟᱜ ᱠᱤᱱᱟᱹ, ᱟᱨ ᱠᱚᱲᱟ ᱠᱚᱠᱚ ᱵᱚᱞᱚ ᱟᱠᱟᱱᱟ, ᱧᱮᱞ ᱫᱟᱲᱮᱭᱟᱠᱚ ᱠᱟᱱᱟ ᱯᱮ ᱚᱱᱠᱟ᱾ ᱟᱨ ᱦᱟᱱᱛᱮᱱᱟᱜ ᱥᱤᱱ ᱢᱟ ᱢᱮᱱᱟᱜ ᱜᱮ, ᱟᱭᱢᱟ ᱜᱟᱱ ᱵᱮᱵᱟᱹᱲᱤᱡ ᱦᱩᱭ ᱠᱟᱱᱟ, ᱩᱱᱠᱩ ᱯᱮ ᱧᱮᱞ ᱫᱟᱲᱮᱭᱟᱠᱚ ᱠᱟᱱᱟ, ᱦᱚᱲ ᱦᱚᱸ ᱟᱹᱰᱤ ᱫᱟᱭᱟ ᱠᱚ ᱪᱟᱦᱟᱵ ᱵᱟᱲᱟᱭᱮᱫᱟ᱾ ᱥᱟᱶᱛᱮ ᱦᱟᱱᱛᱮ ᱯᱮ ᱧᱮᱞ ᱫᱟᱲᱮᱭᱟᱜ ᱠᱟᱱᱟ, ᱚᱲᱟᱜ ᱦᱚᱸ ᱚᱱᱮ ᱩᱞᱴᱟᱹᱣ ᱟᱠᱟᱱ, ᱧᱩᱨᱩ ᱟᱠᱟᱱ ᱪᱟᱹᱲᱤ, ᱟᱹᱰᱤ ᱦᱟᱞᱚᱛ ᱠᱷᱟᱨᱟᱯ ᱠᱟᱱ ᱛᱟᱞᱮᱭᱟ ᱛᱮᱦᱮᱧᱟᱜ ᱫᱚ, ᱧᱮᱞ ᱫᱟᱲᱮᱭᱟᱜ ᱠᱟᱱᱟ ᱯᱮ᱾ ᱛᱚ ᱢᱚᱡᱽ ᱛᱮ ᱱᱚᱝᱠᱟ ᱜᱮ ᱧᱮᱞ ᱵᱷᱮᱫ ᱨᱮ ᱛᱟᱦᱮᱱ ᱛᱟᱵᱚᱱ ᱯᱮ᱾ ᱵᱷᱤᱰᱤᱭᱳ ᱢᱚᱡᱽ ᱢᱚᱡᱽ ᱞᱮ ᱩᱫᱩᱜ ᱟᱯᱮ ᱠᱟᱱᱟ᱾ ᱩᱞ ᱠᱚᱦᱚᱸ ᱟᱭᱢᱟ ᱜᱟᱱ ᱢᱮᱱᱟᱜ ᱠᱟᱫᱟ᱾ ᱱᱚᱜᱼᱚᱭ ᱞᱟᱞᱦᱟ ᱦᱚᱸ ᱵᱩᱡᱩᱜ ᱠᱟᱱ ᱜᱮᱭᱟ, ᱡᱚᱢ ᱦᱚᱸ ᱥᱟᱱᱟ ᱠᱟᱱ ᱜᱮᱭᱟ᱾ ᱚᱱᱟᱛᱮ ᱩᱱᱠᱤᱱ ᱦᱟᱱᱛᱮ ᱠᱤᱱ ᱪᱟᱞᱟᱣ ᱠᱟᱱᱟ᱾ ᱩᱞ ᱠᱚᱠᱚ ᱟᱹᱜᱩᱭᱮᱫ ᱛᱟᱞᱮᱭᱟ ᱠᱚᱲᱟ ᱠᱚ, ᱥᱚᱢᱚᱭ ᱨᱮᱞᱮ ᱦᱟᱸᱜ᱾ ᱟᱨ ᱴᱷᱤᱠᱟᱹᱱ ᱜᱮᱭᱟ, ᱱᱩᱠᱩ ᱜᱤᱫᱽᱨᱟᱹ ᱠᱚᱫᱚ ᱠᱚ ᱞᱟᱸᱫᱟᱭᱮᱫ ᱜᱮᱭᱟ, ᱟᱫᱚ ᱴᱷᱤᱠ ᱜᱮᱭᱟ, ᱤᱧ ᱦᱚᱧ ᱵᱮᱱᱟᱣᱮᱫ ᱜᱮᱭᱟ ᱵᱷᱤᱰᱤᱭᱳ ᱫᱚ, ᱮᱱᱛᱮ ᱨᱮᱦᱚᱸ ᱵᱮᱱᱟᱣ ᱜᱮ ᱞᱟᱹᱠᱛᱤ ᱠᱟᱱ ᱜᱮᱭᱟ, ᱠᱷᱟᱡ ᱵᱟᱭ ᱠᱟᱡᱽ ᱮᱫᱟ᱾ ᱛᱚ ᱴᱷᱤᱠ ᱜᱮᱭᱟ, ᱜᱟᱛᱮ ᱠᱚ, ᱤᱧᱨᱮᱱ ᱜᱟᱛᱮ ᱠᱚ ᱦᱤᱡᱩᱜ ᱠᱟᱱᱟ ᱩᱱᱠᱩ, ᱟᱫᱚ ᱱᱚᱝᱠᱟ ᱜᱮ ᱥᱟᱯᱳᱨᱴ ᱮᱢ ᱵᱷᱮᱫ ᱨᱮ ᱛᱟᱦᱮᱱ ᱛᱟᱵᱚᱱ ᱯᱮ ᱛᱟᱞᱮ ᱵᱷᱟᱭ ᱤᱭᱩᱴᱩᱵᱽ ᱪᱮᱱᱮᱞ ᱨᱮ᱾ ᱟᱨ ᱩᱞ ᱠᱟᱹᱴᱤᱡ ᱤᱧ ᱮᱢᱟ ᱞᱮᱜᱮ, ᱟᱞᱚᱯᱮ ᱞᱟᱞᱦᱟᱜᱼᱟ, ᱵᱟᱠᱷᱟᱡ ᱤᱧ ᱮᱢᱟ ᱯᱮᱭᱟ᱾ ᱩᱞ ᱪᱟᱵᱟ ᱫᱚ ᱢᱮᱱᱟᱭᱟ? ᱠᱮᱪ ᱦᱚᱨᱟᱭ ᱢᱮ, ᱠᱮᱪ ᱦᱚᱨᱟᱭ ᱢᱮ᱾ ᱢᱟ ᱩᱱᱤ ᱮᱢᱟᱭ ᱢᱤᱫᱴᱮᱡ᱾ ᱡᱟᱦᱟᱸᱭ ᱯᱮ ᱡᱚᱢᱟ ᱦᱟᱛᱟᱣ ᱯᱮ, ᱟᱞᱮ ᱫᱚ ᱩᱞ ᱮᱢ ᱞᱟᱹᱜᱤᱫ ᱞᱮ ᱦᱮᱡ ᱠᱟᱱᱟ᱾ ᱦᱟᱯᱮ, ᱦᱟᱯᱮ, ᱱᱤᱭᱟᱹ ᱫᱚ ᱱᱚᱰᱮ ᱜᱤᱧ ᱵᱨᱮᱠ ᱞᱮᱜᱮ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱤᱛᱚᱜ ᱫᱚ ᱤᱧ ᱦᱚᱸ ᱟᱹᱰᱤᱧ ᱪᱟᱴᱷᱟ ᱧᱚᱜ ᱠᱟᱱᱟ᱾ ᱩᱞ ᱠᱟᱹᱴᱤᱡ ᱢᱟᱹᱨ ᱫᱟ, ᱧᱮᱞ ᱛᱟᱵᱚᱱ ᱯᱮ ᱢᱚᱡᱽ ᱠᱚᱡ ᱛᱮ᱾ ᱱᱚᱜᱼᱚᱭ ᱵᱟᱨᱭᱟ᱾ ᱟᱹᱰᱤ ᱥᱤᱵᱤᱞ ᱠᱟᱱᱟ᱾ ᱟᱨ ᱱᱩᱭᱟᱜ ᱥᱤᱧ ᱩᱫᱩᱜ ᱛᱟᱭᱟ, ᱠᱩᱨᱤᱭᱟ ᱪᱮᱫ ᱮᱢ ᱩᱫᱩᱜ ᱫᱟ? ᱩᱫᱩᱜ ᱛᱟᱢ᱾ ᱩᱞ᱾ ᱩᱞ, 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 ᱚᱠᱟᱭ ᱢᱮ, ᱩᱞ ᱚᱠᱟᱭ ᱢᱮᱭᱟ? ᱢᱟ, ᱤᱧ ᱫᱚ ᱠᱮᱢᱮᱨᱟ ᱠᱟᱛᱮᱧ ᱩᱫᱩᱜ ᱫᱟ᱾ ᱫᱮᱱ, ᱫᱮᱱ, ᱫᱮᱱ᱾ ᱢᱟ, ᱦᱟᱱᱛᱮ ᱠᱤᱱ᱾ ᱛᱤᱱᱟᱹᱜ ᱵᱷᱤᱰᱤᱭᱳ ᱨᱮ ᱱᱚᱣᱟ ᱱᱟᱯᱟᱭ ᱨᱤᱭᱮᱠᱥᱚᱱ, ᱥᱟᱱᱟᱢ ᱠᱚ ᱛᱟᱦᱮᱱ ᱛᱟᱵᱚᱱ ᱯᱮ ᱡᱚᱲᱟᱣ ᱜᱮ ᱢᱚᱡᱽ ᱠᱚᱡ ᱛᱮ, ᱱᱟᱯᱟᱭ ᱛᱮ ᱵᱷᱤᱰᱤᱭᱳ ᱵᱚᱱ ᱧᱮᱞ ᱫᱟᱲᱮᱭᱟᱜᱼᱟ᱾ ᱟᱨ ᱩᱞ ᱢᱟᱹᱨ ᱢᱚᱡᱟ ᱵᱷᱤᱰᱤᱭᱳ ᱦᱩᱭ ᱠᱟᱱᱟ ᱱᱚᱣᱟ ᱫᱚ᱾ ᱟᱹᱰᱤ ᱵᱟᱛᱟᱨ ᱩᱞᱤᱧ ᱢᱟᱹᱨ ᱮᱫᱟ᱾ ᱦᱟᱹᱱᱤ ᱧᱮᱞ ᱯᱮ, ᱦᱟᱹᱱᱤ ᱮᱰᱷᱮ ᱮᱰᱷᱮ ᱛᱮ ᱪᱟᱞᱟᱜ ᱠᱟᱱ ᱜᱮᱭᱟ, ᱛᱟᱭ ᱢᱮᱱᱫᱟ ᱢᱟᱹᱨ ᱜᱤᱧ᱾ ᱢᱟ ᱩᱱᱠᱩ ᱮᱢᱟ ᱠᱚᱢ ᱚᱱᱟ ᱫᱚ᱾ ᱦᱟᱛᱟᱣ ᱯᱮ, ᱦᱟᱛᱟᱣ ᱯᱮ᱾ ᱟᱯᱮ ᱞᱟᱹᱜᱤᱫ ᱠᱟᱱᱟ᱾ ᱚ, ᱟᱢ ᱫᱚ ᱠᱮᱪ ᱦᱚᱨᱟᱭ ᱵᱟᱝ? ᱟᱹᱜᱩ ᱢᱮ ᱛᱟᱦᱞᱮ, ᱠᱮᱪ ᱦᱚᱨᱟᱭ ᱢᱮ᱾ ᱟᱢ ᱫᱚ ᱫᱮ, ᱟᱢ ᱫᱚ᱾ ᱟᱢ ᱞᱟᱹᱜᱤᱫ ᱩᱞ ᱢᱮᱱᱟᱭ ᱜᱮᱭᱟ᱾ ᱚᱠᱟᱭᱱᱟ ᱯᱨᱚᱠᱟᱥ, ᱚᱠᱟᱭᱱᱟ, ᱚᱠᱟᱭᱱᱟ? ᱩᱱᱤ ᱚᱸᱰᱮ ᱡᱷᱩᱲ ᱨᱮ᱾ ᱚ, ᱚᱱᱮ ᱩᱞᱮ ᱠᱚᱧ ᱠᱟᱱᱟ᱾ ᱨᱟᱠᱟᱵ ᱯᱮ ᱛᱤᱱᱟᱹᱜ ᱠᱟᱱᱟ? ᱱᱩᱠᱩ ᱦᱟᱹᱛᱲᱟᱹ ᱠᱚ ᱧᱟᱢᱮᱫ ᱯᱩᱨᱟᱹ᱾ ᱩᱞ ᱟᱬᱜᱚᱱ ᱢᱮ ᱟᱢ ᱦᱚᱸ᱾ ᱩᱞ ᱢᱟᱹᱨᱟ᱾ ᱟᱨᱮ ᱵᱟᱝ᱾ ᱡᱚᱭ ᱠᱟᱞᱤ ᱵᱟᱵᱟ, ᱛᱩᱧ ᱮᱲᱮ ᱪᱟᱲᱮ ᱠᱚᱨᱮ ᱵᱚᱲᱚ ᱦᱚᱸ᱾ ᱵᱚᱲᱚ ᱭᱟ ᱥᱮ ᱟᱨ ᱠᱚᱛᱚ ᱵᱚᱲᱚ ᱦᱚᱵᱚ ᱨᱮ᱾ ᱪᱷᱟ, ᱡᱷᱟᱢᱮᱞᱟ ᱠᱚ᱾ ᱚᱱᱟ ᱠᱚ ᱦᱮᱸ, ᱟᱪᱪᱷᱟ, ᱟᱢᱟᱨ ᱠᱟᱪᱷᱮ᱾